ᱯᱩᱭᱞᱩ ᱨᱮ ᱥᱟᱱᱟᱢ ᱠᱚ ᱡᱚᱦᱟᱨ᱾ ᱱᱤᱛ ᱱᱤᱭᱩᱡᱽ ᱦᱤᱡᱩᱜ ᱠᱟᱱᱟ ᱨᱚᱛᱷᱤᱱ ᱠᱤᱥᱠᱩ, ᱡᱟᱦᱟᱸᱭ ᱫᱚ ᱥᱟᱱᱛᱟᱞᱤ ᱯᱚᱯᱩᱞᱟᱨ ᱥᱤᱝᱜᱟᱨ ᱠᱟᱱᱟ ᱠᱤᱱ, ᱛᱚ ᱩᱱᱠᱤᱱ ᱥᱟᱱᱛᱟᱲ ᱠᱚ ᱵᱚᱠᱟ ᱠᱤᱱ ᱢᱮᱛᱟᱜ ᱠᱚᱣᱟ, ᱚᱱᱟ ᱥᱟᱶᱛᱮ ᱟᱨᱦᱚᱸ ᱟᱭᱢᱟ ᱜᱟᱱ ᱵᱮᱵᱟᱹᱲᱤᱡ ᱠᱟᱛᱷᱟ ᱠᱤᱱ ᱢᱮᱛᱟᱜ ᱠᱚᱣᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ ᱟᱨ ᱵᱚᱱ ᱵᱟᱲᱟᱭ ᱞᱮᱜᱮ ᱪᱮᱫ ᱠᱤᱱ ᱢᱮᱛᱟᱜ ᱠᱚᱣᱟ᱾ ᱟᱯᱮ ᱦᱚᱭᱛᱳ ᱯᱮ ᱞᱟᱡᱟᱜ, ᱫᱤᱠᱩ ᱚᱲᱟᱜ ᱯᱮ ᱠᱟᱹᱢᱤ ᱛᱚ, ᱫᱤᱠᱩ ᱚᱲᱟᱜ ᱠᱚᱨᱮ ᱯᱮ ᱠᱟᱹᱢᱤᱭᱟ ᱟᱯᱮ ᱦᱚᱲ ᱡᱟᱹᱛ᱾ ᱤᱧ ᱞᱟᱹᱭ ᱛᱮ ᱵᱟᱹᱧ ᱞᱟᱡᱟᱜ, ᱯᱨᱚᱛᱮᱠ ᱥᱴᱮᱡ ᱨᱮᱧ ᱞᱟᱹᱭᱟ, ᱨᱚᱛᱷᱤᱱ ᱠᱤᱥᱠᱩ ᱥᱩᱣᱟᱹᱨ ᱠᱷᱟᱭ, ᱨᱚᱛᱷᱤᱱ ᱠᱤᱥᱠᱩ ᱥᱩᱣᱟᱹᱨ ᱠᱷᱟᱭ ᱞᱚᱡᱡᱟ ᱯᱟᱭ ᱱᱟ᱾ ᱠᱤᱱᱛᱩ ᱟᱯᱮ ᱫᱤᱠᱩ ᱚᱲᱟᱜ ᱨᱮᱯᱮ ᱠᱟᱹᱢᱤᱭᱟ, ᱟᱨᱮ ᱢᱟᱹᱡᱷᱤ ᱥᱩᱣᱟᱹᱨ ᱠᱷᱮᱭᱮᱪᱷᱤᱥ? ᱱᱟ, ᱟᱢᱨᱟ ᱠᱷᱟᱭ ᱱᱟ ᱵᱟᱹᱵᱩ᱾ ᱛᱟᱦᱞᱮ ᱟᱯᱮ ᱫᱚ ᱵᱚᱠᱟ ᱪᱳᱫᱟ ᱥᱟᱶᱛᱟᱞ ᱠᱟᱱᱟ ᱯᱮ᱾ ᱟᱯᱮ ᱫᱚ ᱵᱚᱠᱟ ᱪᱳᱫᱟ ᱥᱟᱶᱛᱟᱞ ᱠᱟᱱᱟ ᱯᱮ᱾ ᱤᱧ ᱫᱚ ᱵᱚᱠᱟ ᱪᱳᱫᱟ ᱫᱚᱧ ᱵᱟᱝ ᱠᱟᱱᱟ᱾ ᱚᱱᱟᱛᱮᱧ ᱢᱮᱱᱟ, ᱦᱩᱫᱤᱥᱚᱜ ᱛᱟᱵᱚᱱ ᱯᱮ᱾ ᱛᱚ ᱱᱚᱣᱟ ᱠᱚ ᱤᱫᱤ ᱠᱟᱛᱮ ᱟᱵᱚ ᱠᱚᱣᱟᱜ ᱪᱮᱫ ᱩᱭᱦᱟᱹᱨ ᱫᱷᱟᱨᱟ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱚ ᱛᱮᱱᱟᱜ ᱱᱮᱠᱥᱴ ᱱᱤᱭᱩᱡᱽ ᱞᱮᱠᱟ ᱛᱟᱦᱮᱱ ᱠᱟᱱ ᱛᱟᱵᱚᱱᱟ ᱞᱤᱢᱚᱱ ᱦᱮᱢᱵᱨᱚᱢ ᱛᱟᱹᱠᱤᱱ ᱤᱫᱤ ᱠᱟᱛᱮ, ᱡᱟᱦᱟᱸᱭ ᱫᱚ ᱥᱟᱱᱛᱟᱞᱤ ᱯᱚᱯᱩᱞᱟᱨ ᱦᱤᱨᱳ ᱠᱟᱱᱟ ᱠᱤᱱ᱾ ᱛᱚ ᱩᱱᱠᱤᱱ ᱢᱤᱫ ᱤᱱᱴᱟᱨᱵᱷᱤᱭᱩ ᱨᱮᱠᱤᱱ ᱢᱮᱱ ᱞᱮᱫ ᱛᱟᱦᱮᱱᱟ ᱡᱮ ᱟᱹᱠᱤᱱ ᱤᱫᱤ ᱠᱟᱛᱮ ᱡᱟᱦᱟᱸ ᱛᱤᱱᱟᱹᱜ ᱜᱮ ᱯᱷᱮᱠ ᱯᱷᱮᱥᱵᱩᱠ ᱮᱠᱟᱣᱩᱱᱴ ᱥᱮ ᱯᱮᱡᱽ ᱠᱨᱤᱭᱮᱴᱚᱜᱼᱟ ᱥᱮ ᱟᱹᱠᱤᱱᱟᱜ ᱤᱢᱮᱡᱽ ᱠᱚ ᱡᱩᱫᱤ ᱠᱚ ᱤᱭᱩᱡᱟ ᱡᱟᱦᱟᱸᱭ, ᱚᱱᱟ ᱠᱚ ᱤᱫᱤ ᱠᱟᱛᱮ ᱡᱟᱦᱟᱱᱟᱜ ᱵᱟᱝᱠᱤᱱ ᱢᱮᱱᱟ ᱥᱮ ᱵᱟᱝᱠᱤᱱ ᱢᱟᱭᱤᱱᱰᱟ ᱢᱮᱱᱛᱮ ᱠᱤᱱ ᱢᱮᱱ ᱞᱮᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ᱾ ᱢᱚᱛᱞᱚᱵ ᱞᱤᱢᱚᱱ ᱠᱨᱮᱡᱽ ᱫᱚ ᱪᱮᱫ ᱤᱧ ᱢᱮᱱᱟ, ᱡᱚᱛᱚ ᱦᱚᱲ ᱯᱮ ᱵᱟᱲᱟᱭ ᱜᱮᱭᱟ᱾ ᱛᱚ ᱡᱟᱦᱟᱸ ᱮᱠᱟᱣᱩᱱᱴ ᱩᱱᱟᱹᱜ ᱰᱷᱮᱨ ᱵᱤᱱ ᱠᱷᱩᱞᱟᱹᱣ ᱠᱟᱛᱮ ᱵᱤᱱ ᱫᱚᱦᱚ ᱟᱠᱟᱫ ᱯᱷᱮᱥᱵᱩᱠ ᱮᱠᱟᱣᱩᱱᱴ ᱠᱚ, ᱚᱱᱟ ᱦᱮᱱᱰᱮᱞ ᱵᱟᱠᱷᱨᱟ ᱦᱚᱲ ᱵᱤᱱ ᱫᱚᱦᱚ ᱟᱠᱟᱫ ᱠᱚᱣᱟ ᱪᱮ ᱱᱤᱡᱮ ᱜᱮ ᱩᱱᱟᱹᱜ ᱛᱮ ᱮᱠᱟᱣᱩᱱᱴ ᱵᱤᱱ ᱦᱮᱱᱰᱮᱞᱮᱫᱼᱟ? ᱵᱟᱝᱜᱮ, ᱵᱟᱝᱜᱮ, ᱮᱠᱪᱩᱭᱮᱞᱤ ᱱᱚᱣᱟ ᱵᱟᱨᱮ ᱛᱮᱦᱚᱸ ᱮᱠᱪᱩᱭᱮᱞᱤ ᱟᱹᱞᱤᱧᱟᱜ ᱫᱚ ᱢᱤᱫᱴᱟᱝ ᱜᱮ ᱮᱠᱟᱣᱩᱱᱴ᱾ ᱛᱚ ᱟᱨ ᱡᱟᱦᱟᱸ ᱠᱚ ᱠᱷᱩᱞᱟᱹᱣ ᱟᱠᱟᱫᱼᱟ, ᱟᱹᱞᱤᱧ ᱵᱟᱹᱞᱤᱧ ᱵᱟᱲᱟᱭᱟ, ᱡᱟᱦᱟᱸᱭ ᱯᱷᱮᱠ ᱮᱠᱟᱣᱩᱱᱴ ᱠᱚ ᱠᱷᱩᱞᱟᱹᱣ ᱟᱠᱟᱫᱼᱟ᱾ ᱛᱚ ᱚᱱᱟᱜᱮ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ ᱠᱤ ᱱᱚᱣᱟ ᱯᱷᱮᱠ ᱮᱠᱟᱣᱩᱱᱴ ᱠᱷᱚᱱ ᱥᱟᱦᱟᱨᱮ ᱛᱟᱦᱮᱱᱟᱵᱚᱱ᱾ ᱛᱚ ᱟᱹᱞᱤᱧᱟᱜ ᱫᱚ ᱱᱤᱛ ᱦᱟᱹᱨᱤᱡ ᱢᱤᱫᱴᱟᱝ ᱜᱮ ᱮᱠᱟᱣᱩᱱᱴ ᱢᱮᱱᱟᱜᱼᱟ, ᱟᱭᱫᱟᱨ ᱯᱷᱮᱥᱵᱩᱠ ᱦᱩᱭᱮᱱ ᱠᱤ ᱤᱱᱥᱴᱟᱜᱨᱟᱢ ᱦᱩᱭᱮᱱ, ᱛᱚ ᱢᱤᱫᱴᱟᱝ ᱜᱮ ᱱᱟᱦᱟᱜ ᱟᱭᱰᱤ ᱢᱮᱱᱟᱜ ᱛᱟᱵᱚᱱᱟ᱾ ᱟᱪᱪᱷᱟ, ᱟᱹᱵᱤᱱ, ᱤᱧ ᱢᱟ ᱯᱟᱨᱥᱚᱱᱟᱞ ᱟᱹᱰᱤ ᱜᱟᱱ ᱠᱚᱞ ᱦᱮᱡ ᱟᱠᱟᱱᱟ, ᱛᱚ ᱟᱹᱵᱤᱱ ᱥᱟᱞᱟᱜ ᱢᱚᱛᱞᱚᱵ ᱱᱚᱝᱠᱟ ᱦᱩᱭ ᱟᱠᱟᱱᱟ ᱛᱤᱥ ᱠᱤ, ᱢᱚᱛᱞᱚᱵ ᱚᱠᱚᱭ ᱵᱷᱮᱜᱟᱨ, ᱱᱚᱝᱠᱟ ᱢᱟ ᱯᱷᱮᱠ ᱮᱠᱟᱣᱩᱱᱴ ᱢᱟ ᱢᱮᱱᱟᱜ ᱜᱮᱭᱟ, ᱚᱠᱚᱭ ᱵᱷᱮᱜᱟᱨ ᱢᱚᱛᱞᱚᱵ ᱠᱚᱲᱟ ᱤᱭᱟᱹ ᱟᱠᱟᱱᱟ? ᱟᱹᱰᱤ ᱜᱟᱱ, ᱟᱹᱰᱤ ᱜᱟᱱ ᱱᱚᱝᱠᱟ ᱦᱤᱡᱩᱜᱼᱟ᱾ ᱛᱚ ᱚᱱᱟ ᱡᱤᱱᱤᱥ ᱟᱹᱞᱤᱧ ᱵᱟᱹᱞᱤᱧ ᱠᱮᱭᱟᱨᱟ ᱡᱟᱹᱥᱛᱤ, ᱪᱮᱫᱟᱜ ᱥᱮ ᱟᱹᱞᱤᱧ ᱯᱟᱨᱥᱚᱱᱟᱞ ᱞᱟᱭᱤᱯᱷ ᱨᱮ ᱱᱚᱝᱠᱟ ᱵᱤᱡᱤ ᱞᱤᱧ ᱛᱟᱦᱮᱱᱟ᱾ ᱛᱚ ᱵᱟᱰᱟᱭ ᱟᱹᱞᱤᱧ ᱱᱚᱣᱟ ᱡᱤᱱᱤᱥ ᱠᱚ, ᱱᱚᱣᱟ ᱨᱩᱢᱟᱨᱥ ᱛᱷᱤᱝᱥ ᱠᱚᱫᱚ ᱱᱚᱝᱠᱟᱱ ᱜᱮᱭᱟ ᱠᱤ ᱟᱹᱰᱤ ᱜᱟᱱ ᱠᱤᱪᱷᱩ ᱦᱤᱡᱩᱜᱼᱟ᱾ ᱛᱚ ᱚᱱᱟ ᱠᱷᱟᱹᱛᱤᱨ ᱟᱹᱞᱤᱧ ᱚᱱᱟᱨᱮ ᱡᱟᱹᱥᱛᱤ ᱵᱟᱹᱞᱤᱧ ᱠᱮᱭᱟᱨᱟᱜᱼᱟ᱾ ᱡᱟᱦᱟᱸ ᱨᱮ ᱟᱹᱞᱤᱧ ᱤᱱᱵᱷᱚᱞᱵᱷ ᱵᱟᱹᱱᱩᱜ ᱞᱤᱧᱟ, ᱛᱚ ᱚᱱᱟᱨᱮ ᱡᱟᱹᱥᱛᱤ ᱠᱮᱭᱟᱨ ᱠᱟᱛᱮ ᱪᱮᱫ ᱦᱚᱸ ᱯᱷᱟᱭᱫᱟ ᱵᱟᱹᱱᱩᱜ ᱟᱹᱱᱤᱡ᱾ ᱛᱚ ᱵᱟᱝᱟ, ᱢᱚᱛᱞᱚᱵ ᱱᱤᱛᱚᱝ ᱢᱟ ᱩᱱᱟᱹᱜ ᱫᱷᱟᱹᱵᱤᱡ ᱠᱟᱛᱷᱟ ᱵᱟᱭ ᱥᱮᱱ ᱟᱠᱟᱱᱟ, ᱵᱟᱴ ᱟᱹᱰᱤ ᱠᱤᱪᱷᱩ ᱜᱟᱱ ᱡᱟᱭᱜᱟ ᱨᱮ᱾ ᱛᱚ ᱥᱟᱱᱟᱢ ᱠᱚᱜᱮ ᱵᱚᱱ ᱵᱟᱲᱟᱭ ᱠᱮᱫᱟ, ᱢᱮᱱᱠᱷᱟᱱ ᱱᱤᱛ ᱧᱮᱞᱚᱜ ᱠᱟᱱᱟ ᱞᱤᱢᱚᱱ ᱫᱟᱫᱟ ᱛᱟᱹᱠᱤᱱᱟᱜ ᱪᱤᱛᱟᱹᱨ ᱢᱤᱫᱴᱟᱝ ᱵᱚᱭᱦᱟᱭ ᱤᱭᱩᱡᱽ ᱞᱮᱫᱟᱭ᱾ ᱛᱚ ᱚᱱᱟ ᱠᱚ ᱤᱫᱤ ᱟᱛᱮᱫ ᱜᱮ ᱞᱤᱢᱚᱱ ᱫᱟᱫᱟ ᱛᱟᱹᱠᱤᱱ ᱠᱤᱱ ᱢᱮᱱ ᱮᱫᱟ ᱡᱮ ᱟᱹᱞᱤᱧᱟᱜ ᱪᱤᱛᱟᱹᱨ ᱟᱞᱚᱵᱤᱱ ᱤᱭᱩᱡᱟ ᱢᱮᱱᱛᱮ᱾ ᱛᱚ ᱱᱚᱣᱟ ᱠᱚ ᱤᱫᱤ ᱟᱛᱮᱫ ᱜᱮ ᱯᱷᱟᱞᱛᱩ ᱠᱟᱛᱷᱟ ᱤᱭᱩᱴᱤᱭᱩᱵ ᱪᱮᱱᱮᱞ ᱨᱮ ᱢᱤᱫᱴᱟᱝ ᱨᱳᱥᱴᱤᱝ ᱵᱷᱤᱰᱤᱭᱳ ᱦᱮᱡ ᱟᱠᱟᱱᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ᱾ ᱞᱤᱢᱚᱱ ᱫᱟ ᱛᱟᱹᱠᱤᱱᱟᱜ ᱯᱷᱳᱴᱳ ᱢᱤᱫ ᱦᱚᱲᱮ ᱤᱭᱩᱡᱽ ᱞᱮᱫ ᱛᱮ ᱥᱟᱝᱜᱮ ᱥᱟᱝᱜᱮ ᱣᱟᱨᱱᱤᱝ ᱠᱤᱱ ᱥᱮᱴᱮᱨ ᱟᱫᱮᱭᱟ, "Don't use my pic." ᱟᱨᱮ ᱫᱟᱫᱟ, ᱟᱯᱮ ᱫᱚ ᱠᱚᱢᱚᱱ ᱢᱮᱱ ᱫᱚ ᱵᱟᱝ ᱠᱟᱱᱟ ᱯᱮ, ᱟᱯᱮ ᱫᱚ ᱯᱟᱵᱽᱞᱤᱠ ᱯᱷᱤᱜᱟᱨ ᱠᱟᱱᱟ ᱯᱮ᱾ ᱟᱹᱵᱤᱱᱤᱡ ᱯᱷᱮᱱ ᱡᱩᱫᱤ ᱟᱹᱵᱤᱱᱟᱜ ᱯᱷᱳᱴᱳ ᱵᱟᱭ ᱤᱭᱩᱡᱽ ᱫᱟᱲᱮᱭᱟᱜᱼᱟ, ᱛᱚᱵᱮ ᱟᱹᱵᱤᱱ ᱫᱚ ᱚᱠᱟ ᱞᱮᱠᱟᱱ ᱥᱴᱟᱨ? ᱟᱨ ᱦᱚᱲ ᱢᱟ ᱥᱴᱟᱭᱞᱤᱥ ᱥᱴᱟᱨ ᱠᱚ ᱢᱮᱛᱟ ᱵᱤᱱ ᱠᱟᱱᱟ᱾ ᱦᱚᱸ ᱡᱩᱫᱤ ᱵᱟᱹᱲᱤᱡ ᱠᱟᱹᱢᱤ ᱞᱟᱹᱜᱤᱫ ᱤᱭᱩᱡᱽ ᱠᱮᱫ, ᱛᱚᱵᱮ ᱫᱚ ᱣᱟᱨᱱᱤᱝ ᱵᱤᱱ ᱮᱢ ᱫᱟᱲᱮᱭᱟᱜᱼᱟ᱾ ᱟᱨᱦᱚᱸ ᱵᱤᱱ ᱢᱮᱱᱮᱫᱼᱟ ᱠᱤ ᱯᱷᱮᱠ ᱟᱭᱰᱤ ᱠᱚ ᱟᱞᱚᱯᱮ ᱵᱮᱱᱟᱣᱟ᱾ ᱵᱚᱞᱤᱣᱩᱰ ᱮᱠᱴᱚᱨ ᱠᱚᱣᱟᱜ ᱩᱱᱟᱹᱜ ᱮᱠᱟᱣᱩᱱᱴ ᱛᱟᱦᱮᱸ ᱠᱚᱜᱼᱟ ᱡᱮ ᱚᱨᱤᱡᱤᱱᱟᱞ ᱮᱠᱟᱣᱩᱱᱴ ᱧᱟᱢ ᱦᱚᱸ ᱢᱩᱥᱠᱤᱞ ᱜᱚᱫᱚᱜᱼᱟ᱾ ᱟᱨ ᱟᱹᱵᱤᱱ ᱢᱟ ᱱᱤᱱᱟᱹᱜ ᱛᱮᱜᱮ ᱵᱤᱱ ᱢᱮᱱᱮᱫᱼᱟ᱾ ᱛᱚ ᱞᱤᱢᱚᱱ ᱫᱟ ᱛᱟᱹᱠᱤᱱ ᱤᱱᱴᱟᱨᱵᱷᱤᱭᱩ ᱵᱷᱤᱰᱤᱭᱳ ᱨᱮ ᱢᱮᱱ ᱞᱟᱹᱠᱛᱤ ᱛᱟᱦᱮᱸ ᱠᱟᱱ ᱛᱟᱹᱠᱤᱱᱟ ᱡᱮ ᱟᱹᱠᱤᱱᱟᱜ ᱪᱤᱛᱟᱹᱨ ᱫᱚᱠᱚ ᱤᱭᱩᱡᱽ ᱫᱟᱲᱮᱭᱟᱜᱼᱟ, ᱢᱮᱱᱠᱷᱟᱱ ᱵᱟᱹᱲᱤᱡ ᱠᱟᱹᱢᱤ ᱞᱟᱹᱜᱤᱫ ᱛᱮᱫᱚ ᱵᱟᱝᱟ᱾ ᱪᱮᱫᱟᱜ ᱥᱮ ᱠᱤᱪᱷᱩ ᱫᱤᱱ ᱞᱟᱦᱟ ᱨᱮᱜᱮ ᱧᱮᱞ ᱟᱠᱟᱱᱟ ᱡᱮ ᱩᱢᱩᱞ ᱦᱟᱸᱥᱫᱟ ᱛᱟᱹᱠᱤᱱ ᱤᱫᱤ ᱟᱛᱮᱫ ᱯᱷᱮᱠ ᱯᱷᱮᱥᱵᱩᱠ ᱮᱠᱟᱣᱩᱱᱴ ᱠᱚ ᱠᱨᱤᱭᱮᱴ ᱞᱮᱫᱟ ᱟᱨ ᱚᱱᱟᱨᱮ ᱥᱠᱮᱢ ᱠᱚ ᱪᱟᱞᱟᱣᱮᱫ ᱛᱟᱦᱮᱸᱱ᱾ ᱟᱭᱢᱟ ᱜᱟᱱ ᱠᱩᱲᱤ ᱜᱤᱫᱟᱹᱨ ᱠᱚᱠᱚ ᱢᱮᱥᱮᱡᱽ ᱟᱠᱚ ᱠᱟᱱ ᱛᱟᱦᱮᱸᱱ, ᱟᱭᱢᱟ ᱢᱟᱨᱟᱝ ᱢᱤᱫ ᱥᱠᱮᱢ ᱪᱟᱞᱟᱜ ᱠᱟᱱ ᱛᱟᱦᱮᱸᱱ, ᱡᱟᱦᱟᱸ ᱨᱮᱱᱟᱜ ᱵᱷᱤᱰᱤᱭᱳ ᱠᱞᱤᱯ ᱱᱤᱛ ᱟᱵᱚ ᱵᱚᱱ ᱧᱮᱞ ᱫᱟᱲᱮᱭᱟᱜᱼᱟ᱾ ᱟᱪᱪᱷᱟ, ᱡᱚᱦᱟᱨ᱾ ᱤᱧ ᱫᱚ ᱯᱟᱜᱽᱞᱟ ᱞᱮᱠᱟᱧ ᱧᱮᱞᱚᱜ ᱠᱟᱱᱟ, ᱦᱚᱞᱟ ᱟᱹᱭᱩᱵ ᱠᱷᱚᱱ ᱡᱟᱹᱯᱤᱫ ᱵᱟᱝ ᱪᱮᱫ ᱵᱟᱝ, ᱥᱩᱫᱷᱩ ᱩᱢᱩᱞ ᱠᱷᱟᱹᱛᱤᱨ᱾ ᱟᱨ ᱤᱧ ᱩᱢᱩᱞ ᱥᱟᱞᱟᱜ ᱱᱩᱱᱟᱹᱜ ᱵᱮᱥᱤ ᱦᱚᱞᱟᱧ ᱠᱟᱹᱭᱡᱟᱹ ᱟᱠᱟᱱᱟ, ᱟᱨ ᱩᱱᱤ ᱵᱟᱹᱧ ᱯᱟᱹᱛᱭᱟᱹᱣ ᱫᱟᱲᱮᱭᱟᱜ ᱠᱟᱱᱟ ᱚᱠᱚᱭ ᱩᱢᱩᱞ ᱥᱟᱞᱟᱜ ᱤᱧ ᱠᱟᱹᱭᱡᱟᱹᱜ ᱠᱟᱱᱟ᱾ ᱢᱟᱱᱮ ᱵᱷᱚᱭᱮᱥ ᱱᱩᱭ ᱩᱢᱩᱞ ᱟᱨ ᱱᱩᱭ ᱩᱢᱩᱞᱟᱜ ᱵᱷᱚᱭᱮᱥ ᱫᱚ ᱠᱟᱹᱴᱤᱡ ᱦᱚᱸ ᱵᱟᱝ ᱯᱷᱟᱨᱟᱠᱟ᱾ ᱛᱚ ᱦᱚᱞᱟ ᱟᱹᱭᱩᱵ ᱤᱧ ᱯᱨᱟᱭ 10ᱴᱟ ᱥᱮᱫ ᱤᱧ ᱩᱰᱩᱠ ᱠᱟᱱᱟ, ᱱᱩᱭ ᱚᱨᱤᱡᱤᱱᱟᱞ ᱩᱢᱩᱞ ᱥᱟᱵ ᱞᱟᱹᱜᱤᱫ 10ᱴᱟ ᱨᱤᱧ ᱩᱰᱩᱠ ᱠᱟᱱᱟ᱾ ᱚᱱᱟ ᱫᱟᱨᱟᱭ ᱛᱮᱜᱮᱧ ᱢᱮᱛᱟ ᱵᱚᱱᱟ, ᱱᱟᱯᱟᱭ ᱛᱟᱦᱮᱱ ᱛᱟᱵᱚᱱ ᱯᱮ, ᱥᱟᱵᱫᱷᱟᱱ ᱛᱟᱦᱮᱱ ᱛᱟᱵᱚᱱ ᱯᱮ, ᱥᱟᱱᱛᱟᱞᱤ ᱱᱤᱭᱩᱡᱽ ᱵᱚᱭ ᱧᱮᱞ ᱛᱟᱵᱚᱱ ᱯᱮ᱾ ᱛᱚ ᱛᱮᱱᱟᱜ ᱱᱮᱠᱥᱴ ᱱᱤᱭᱩᱡᱽ ᱞᱮᱠᱟᱛᱮ ᱛᱟᱦᱮᱱ ᱠᱟᱱ ᱛᱟᱵᱚᱱᱟ ᱥᱟᱱᱛᱟᱞᱤ ᱴᱮᱠᱱᱤᱠᱮᱞ ᱛᱟᱹᱠᱤᱱ ᱤᱫᱤ ᱟᱛᱮ᱾ ᱛᱚ ᱥᱟᱱᱛᱟᱞᱤ ᱴᱮᱠᱱᱤᱠᱮᱞ ᱛᱟᱹᱠᱤᱱ ᱢᱤᱫ ᱵᱷᱤᱰᱤᱭᱳ ᱠᱤᱱ ᱟᱯᱞᱳᱰ ᱟᱠᱟᱫᱟ, ᱡᱟᱦᱟᱸ ᱫᱚ ᱞᱩᱨᱩ ᱜᱟᱹᱭᱟᱜ ᱮᱜᱮᱱᱥᱴ ᱛᱮ, ᱡᱟᱦᱟᱸ ᱫᱚ ᱠᱤᱪᱷᱩ ᱫᱤᱱ ᱞᱟᱦᱟ ᱨᱮᱜᱮ ᱞᱩᱨᱩ ᱜᱟᱹᱭ ᱛᱟᱹᱠᱤᱱ ᱢᱤᱫ ᱵᱷᱤᱰᱤᱭᱳ ᱠᱤᱱ ᱟᱯᱞᱳᱰ ᱞᱮᱫᱟ ᱟᱨ ᱚᱱᱟ ᱨᱮᱠᱤᱱ ᱢᱮᱱᱮᱫ ᱛᱟᱦᱮᱱᱟ ᱡᱮ ᱠᱟᱹᱴᱤᱡ ᱠᱟᱹᱴᱤᱡ ᱢᱩᱥᱞᱟᱹ ᱠᱚᱲᱟ ᱜᱤᱫᱟᱹᱨ ᱠᱩᱲᱤ ᱜᱤᱫᱟᱹᱨ ᱠᱚ ᱦᱚᱛᱮᱛᱮ ᱥᱟᱱᱛᱟᱲ ᱡᱟᱹᱛᱤ ᱨᱤᱱ ᱠᱩᱲᱤ ᱜᱤᱫᱟᱹᱨ ᱠᱚ ᱵᱮᱵᱟᱹᱲᱤᱡ ᱠᱟᱛᱷᱟ ᱥᱮ ᱚᱯᱚᱢᱟᱱᱮᱫ ᱠᱚᱣᱟ ᱠᱚ ᱢᱮᱱᱛᱮ᱾ ᱛᱚ ᱚᱱᱟ ᱠᱚ ᱤᱫᱤ ᱟᱛᱮᱫ ᱜᱮ ᱥᱟᱱᱛᱟᱞᱤ ᱴᱮᱠᱱᱤᱠᱮᱞ ᱛᱟᱹᱠᱤᱱ ᱠᱤᱱ ᱢᱮᱱ ᱮᱫᱟ, ᱡᱩᱫᱤ ᱱᱚᱣᱟ ᱵᱷᱤᱰᱤᱭᱳ ᱛᱟᱞᱟᱛᱮ ᱟᱵᱚ ᱥᱟᱶᱛᱟ ᱥᱚᱢᱟᱡᱽ ᱨᱤᱱ ᱠᱩᱲᱤ ᱜᱤᱫᱟᱹᱨ ᱠᱚ ᱵᱮᱵᱟᱹᱲᱤᱡ ᱥᱮ ᱚᱯᱚᱢᱟᱱᱮᱫ ᱠᱚᱣᱟ ᱠᱚ, ᱛᱟᱦᱚᱞᱮ ᱟᱵᱚ ᱱᱚᱣᱟ ᱵᱷᱤᱰᱤᱭᱳ ᱛᱟᱞᱟᱛᱮ ᱢᱩᱥᱞᱟᱹ ᱠᱚᱲᱟ ᱜᱤᱫᱟᱹᱨ ᱠᱚ ᱚᱯᱚᱢᱟᱱ ᱥᱮ ᱵᱮᱵᱟᱹᱲᱤᱡ ᱵᱚᱱ ᱢᱮᱛᱟ ᱠᱚ ᱠᱟᱱᱟ ᱢᱮᱱᱛᱮ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ᱾ ᱞᱩᱨᱩ ᱜᱟᱹᱭ ᱞᱟᱹᱭᱮᱫ ᱛᱟᱵᱚᱱᱟ, ᱥᱴᱨᱟᱭᱤᱠ ᱧᱟᱢ ᱞᱮᱫ ᱛᱟᱵᱚᱱᱟ, ᱟᱨ ᱱᱚᱝᱠᱟ ᱜᱮ ᱫᱤᱠᱩ ᱠᱚ ᱟᱵᱚ ᱥᱟᱱᱛᱟᱲ ᱠᱩᱲᱤ ᱠᱚ ᱚᱯᱚᱢᱟᱱᱮᱫ ᱠᱚᱣᱟ, ᱰᱷᱤᱢᱱᱩ ᱜᱮᱭᱟ ᱠᱚ, ᱪᱩᱢᱰᱤᱝ ᱜᱮᱭᱟ ᱠᱚ, ᱩᱥᱩᱞ ᱜᱮᱭᱟ ᱠᱚ, ᱰᱷᱟᱢᱯᱟ ᱰᱷᱩᱢᱯᱩ ᱜᱮᱭᱟ ᱠᱚ, ᱢᱚᱛᱞᱚᱵ 12-13 ᱜᱮᱭᱟ ᱠᱚ, 14-15 ᱜᱮᱭᱟ ᱠᱚ᱾ ᱟᱨ ᱩᱱᱠᱩ ᱫᱚ ᱫᱤᱠᱩ ᱠᱚ ᱢᱮᱱ ᱠᱮᱜᱼᱟ, ᱟᱵᱚ ᱥᱟᱱᱛᱟᱲ ᱡᱟᱹᱛᱤ ᱨᱮᱱ ᱠᱚ ᱚᱯᱚᱢᱟᱱ ᱠᱮᱫ ᱠᱚᱣᱟ, ᱡᱟᱹᱛᱤ ᱨᱮᱱ ᱠᱩᱲᱤ ᱦᱚᱯᱚᱱ ᱠᱚ ᱚᱯᱚᱢᱟᱱ ᱠᱮᱫ ᱠᱚᱣᱟ᱾ ᱟᱨ ᱛᱮᱦᱮᱧ ᱟᱵᱚ ᱵᱚᱱ ᱧᱮᱞᱟ, ᱟᱵᱚ ᱥᱟᱱᱛᱟᱲ ᱡᱟᱹᱛᱤ ᱨᱮᱱ ᱦᱚᱲ ᱟᱵᱚ ᱠᱚᱲᱟ ᱦᱚᱯᱚᱱ ᱢᱚᱛᱞᱚᱵ ᱫᱤᱠᱩ ᱠᱚᱲᱟ ᱪᱮᱫ ᱞᱮᱠᱟ ᱵᱚᱱ ᱚᱯᱚᱢᱟᱱᱮᱫ ᱠᱚᱣᱟ᱾ ᱪᱚᱞᱚ ᱛᱟᱦᱚᱞᱮ ᱚᱱᱟ ᱵᱷᱤᱰᱤᱭᱳ ᱵᱚᱱ ᱥᱴᱟᱨᱴ ᱠᱟᱜ ᱜᱮ, ᱧᱮᱞ ᱯᱮ᱾ I love you, Deepak. ᱤᱧ ᱟᱢᱨᱮᱱ ᱜᱟᱛᱮ ᱥᱟᱶ? ᱟᱢ ᱫᱚ ᱢᱟᱱᱮ ᱱᱚᱣᱟ ᱦᱚᱸᱯᱮ ᱧᱮᱞ ᱠᱮᱫ ᱛᱟᱵᱚᱱᱟ, ᱟᱨ ᱞᱩᱨᱩ ᱜᱮ ᱡᱟᱦᱟᱸᱭ ᱞᱟᱹᱭ ᱠᱮᱫ ᱛᱟᱵᱚᱱᱟ, ᱚᱱᱟ ᱦᱚᱸᱯᱮ ᱟᱸᱡᱚᱢ ᱠᱮᱫ ᱛᱟᱵᱚᱱᱟ᱾ ᱛᱚ ᱡᱟᱦᱟᱸ ᱞᱩᱨᱩ ᱜᱮ ᱢᱤᱫᱴᱟᱝ ᱵᱷᱤᱰᱤᱭᱳ ᱟᱯᱞᱳᱰ ᱞᱮᱜᱼᱟ, ᱚᱱᱟ ᱫᱚ ᱥᱴᱨᱟᱭᱤᱠ ᱠᱚ ᱮᱢ ᱠᱟᱫᱮᱭᱟ, ᱟᱨ ᱚᱱᱟ ᱨᱮᱫᱚ ᱠᱤᱪᱷᱩ ᱟᱵᱚ ᱵᱟᱨᱮᱛᱮ ᱢᱚᱛᱞᱚᱵ ᱫᱩᱥᱨᱟ ᱠᱟᱥᱴ ᱨᱮᱱ ᱩᱞᱴᱟᱹ ᱯᱟᱞᱴᱟ ᱠᱚ ᱢᱮᱱ ᱞᱮᱫ ᱛᱟᱦᱮᱸᱜᱼᱟ᱾ ᱛᱚ ᱟᱵᱚᱨᱮᱱ ᱠᱩᱲᱤ ᱜᱤᱫᱽᱨᱟᱹ ᱠᱚ ᱵᱚᱫᱱᱟᱢ ᱞᱮᱫ ᱠᱚᱣᱟ᱾ ᱟᱨ ᱱᱚᱣᱟ ᱡᱟᱦᱟᱸ ᱟᱯᱮᱧ ᱫᱮᱠᱷᱟᱣᱟᱫ ᱯᱮᱭᱟ, ᱱᱚᱣᱟ ᱯᱷᱤᱞᱢ ᱨᱮᱱᱟᱜ ᱠᱟᱱᱟ, ᱟᱨ ᱱᱚᱣᱟ ᱯᱷᱤᱞᱢ ᱨᱮᱱᱟᱜ ᱤᱧ ᱫᱮᱠᱷᱟᱣᱟᱫ ᱯᱮᱭᱟ, ᱱᱚᱣᱟ ᱫᱚ ᱟᱵᱚ ᱩᱱᱠᱩ ᱫᱤᱠᱩ ᱠᱚᱲᱟ ᱵᱚᱱ ᱵᱚᱫᱱᱟᱢᱮᱫ ᱠᱚᱣᱟ᱾ ᱡᱮ ᱛᱚ ᱛᱮᱱᱟᱜ ᱱᱮᱠᱥᱴ ᱱᱤᱭᱩᱡᱽ ᱞᱟᱜᱟ ᱛᱟᱦᱮᱱ ᱠᱟᱱ ᱛᱟᱵᱚᱱᱟ᱾ ᱠᱤᱪᱷᱩ ᱫᱤᱱ ᱞᱟᱦᱟ ᱨᱮᱜᱮ ᱥᱟᱱᱟᱢ ᱠᱚᱵᱚᱱ ᱵᱟᱲᱟᱭ ᱜᱮᱭᱟ ᱡᱮ ᱢᱚᱞᱟᱱᱟ ᱦᱟᱡᱨᱟᱛ ᱟᱞᱤ ᱛᱟᱹᱠᱤᱱ ᱤᱫᱤᱭᱟᱛᱮ ᱫᱚᱢᱮ ᱛᱮᱫ ᱜᱮ ᱠᱚᱱᱴᱨᱳᱵᱷᱟᱨᱥᱤ ᱪᱟᱞᱟᱜ ᱠᱟᱱ ᱛᱟᱦᱮᱱᱮ᱾ ᱛᱚ ᱯᱷᱟᱭᱱᱟᱞᱤ ᱚᱱᱟ ᱠᱚ ᱤᱫᱤᱭᱟᱛᱮ ᱟᱹᱠᱤᱱ ᱤᱠᱟᱹ ᱦᱚᱸᱠᱤᱱ ᱠᱚᱭ ᱞᱮᱫᱟ᱾ ᱛᱚ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱠᱤᱱ ᱤᱭᱩᱡᱽ ᱞᱮᱫ ᱛᱟᱦᱮᱱ ᱫᱤᱱᱟᱹᱢ ᱠᱷᱚᱵᱚᱨ ᱤᱭᱩᱴᱤᱭᱩᱵ ᱪᱮᱱᱮᱞ ᱛᱟᱹᱠᱤᱱ᱾ ᱛᱚ ᱯᱷᱟᱭᱱᱟᱞᱤ ᱩᱱᱠᱤᱱ ᱠᱚᱯᱤᱨᱟᱭᱤᱴ ᱥᱴᱨᱟᱭᱤᱠ ᱠᱚ ᱮᱢ ᱟᱠᱟᱫ ᱠᱤᱱᱟ, ᱡᱟᱦᱟᱸ ᱨᱮᱱᱟᱜ ᱥᱠᱨᱤᱱᱥᱚᱴ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ᱾ ᱛᱚ ᱛᱮᱱᱟᱜ ᱱᱮᱠᱥᱴ ᱱᱤᱭᱩᱡᱽ ᱞᱟᱜᱟ ᱛᱟᱦᱮᱱ ᱠᱟᱱ ᱛᱟᱵᱚᱱᱟ ᱢᱤᱛᱷᱮᱞ ᱥᱟᱨ ᱤᱭᱩᱴᱤᱭᱩᱵ ᱪᱮᱱᱮᱞ ᱛᱟᱹᱠᱤᱱ ᱤᱫᱤᱭᱟᱛᱮ᱾ ᱛᱚ ᱱᱚᱣᱟ ᱞᱟᱦᱟ ᱱᱤᱭᱩᱡᱽ ᱨᱤᱧ ᱢᱮᱛᱟᱜ ᱵᱚᱱ ᱛᱟᱦᱮᱱᱟ ᱡᱮ ᱢᱤᱛᱷᱮᱞ ᱥᱟᱨ ᱛᱟᱹᱠᱤᱱ ᱠᱤᱱ ᱢᱮᱱᱮᱫ ᱛᱟᱦᱮᱱᱟ ᱡᱮ ᱢᱚᱞᱟᱱᱟ ᱦᱟᱡᱨᱟᱛ ᱟᱞᱤ ᱡᱟᱦᱟᱸ ᱴᱚᱯᱤᱠ ᱠᱟᱱᱟ, ᱱᱚᱣᱟ ᱫᱚ ᱫᱚᱢᱮ ᱛᱮᱫ ᱜᱮ ᱵᱟᱹᱲᱤᱡ ᱴᱚᱯᱤᱠ ᱠᱟᱱᱟ᱾ ᱦᱩᱭ ᱫᱟᱲᱮ ᱠᱚᱜᱼᱟ ᱱᱚᱣᱟ ᱤᱫᱤᱭᱟᱛᱮ ᱡᱩᱫᱤ ᱵᱷᱤᱰᱤᱭᱳ ᱠᱤᱱ ᱛᱮᱭᱟᱨ ᱠᱮᱭᱟ, ᱢᱤᱞᱤᱭᱚᱱ ᱚᱯᱷ ᱢᱤᱞᱤᱭᱚᱱ ᱵᱷᱤᱭᱩᱡᱽ ᱦᱮᱡ ᱠᱚᱜᱼᱟ ᱥᱮ ᱱᱟᱣᱟ ᱱᱟᱣᱟ ᱥᱟᱵᱥᱠᱨᱟᱭᱵᱟᱨ ᱠᱤᱱ ᱧᱟᱢ ᱠᱮ ᱠᱚᱣᱟ᱾ ᱛᱚ ᱱᱚᱣᱟ ᱠᱚ ᱤᱫᱤᱭᱟᱛᱮ ᱜᱮ ᱟᱭᱢᱟ ᱜᱟᱱ ᱥᱟᱱᱛᱟᱞᱤ ᱤᱭᱩᱴᱤᱭᱩᱵᱟᱨ ᱟᱹᱠᱤᱱᱟᱜ ᱮᱜᱮᱱᱥᱴ ᱛᱮ ᱵᱷᱤᱰᱤᱭᱳ ᱠᱚ ᱛᱮᱭᱟᱨ ᱮᱫᱟ, ᱡᱟᱦᱟᱸ ᱨᱮᱫᱚ ᱵᱤᱥᱟᱞ ᱥᱚᱨᱮᱱ ᱚᱯᱷᱤᱥᱤᱭᱟᱞ ᱤᱭᱩᱴᱤᱭᱩᱵ ᱪᱮᱱᱮᱞ ᱛᱟᱹᱠᱤᱱ ᱟᱭᱢᱟ ᱞᱟᱦᱟ ᱨᱮᱜᱮ ᱵᱷᱤᱰᱤᱭᱳ ᱠᱤᱱ ᱛᱮᱭᱟᱨ ᱟᱠᱟᱫᱟ, ᱚᱱᱟ ᱥᱟᱶᱛᱮ ᱟᱢ ᱦᱟᱲᱟᱢᱵᱟ, ᱥᱟᱱᱛᱟᱞᱤ ᱴᱮᱠᱱᱤᱠᱮᱞ, ᱴᱨᱮᱱᱰ ᱚᱯᱷ ᱥᱟᱱᱛᱟᱞᱤ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱠᱚᱧ ᱫᱮᱠᱷᱟᱣ ᱟᱵᱚᱱ ᱠᱟᱱᱟ᱾ ᱟᱨ ᱭᱟᱨ ᱢᱤᱛᱷᱤᱞ ᱥᱟᱨ, ᱟᱢᱟᱜ ᱵᱚᱦᱚᱜ ᱨᱮᱫᱚ ᱜᱩᱨᱤᱡ ᱜᱮ ᱢᱮᱱᱟᱜᱼᱟ᱾ ᱟᱢ ᱡᱟᱦᱟᱸ ᱤᱫᱤ ᱠᱟᱛᱮ ᱵᱟᱢ ᱵᱟᱰᱟᱭᱟ, ᱚᱱᱟ ᱤᱫᱤ ᱠᱟᱛᱮ ᱵᱟᱢ ᱨᱚᱲ ᱞᱮᱠᱷᱟᱱ ᱜᱮ ᱟᱹᱰᱤ ᱜᱮ ᱱᱟᱯᱟᱭ ᱠᱚᱜᱼᱟ᱾ ᱚᱱᱟᱛᱮ ᱤᱧ ᱟᱢ ᱯᱷᱨᱮᱱᱰᱞᱤ ᱵᱷᱟᱵ ᱛᱤᱧ ᱢᱮᱛᱟᱢ ᱠᱟᱱᱟ, ᱟᱞᱮᱭᱟᱜ ᱥᱳᱥᱟᱭᱴᱤ, ᱟᱞᱮᱭᱟᱜ ᱠᱚᱢᱤᱭᱩᱱᱤᱴᱤ ᱟᱛᱮ ᱫᱚ ᱟᱞᱮ ᱜᱮ ᱛᱟᱦᱮᱸ ᱦᱚᱪᱚ ᱟᱞᱮ ᱢᱮ᱾ ᱟᱞᱮᱭᱟᱜ ᱱᱚᱣᱟ ᱱᱟᱯᱟᱭ ᱥᱚᱢᱟᱡᱽ ᱟᱨ ᱱᱟᱯᱟᱭ ᱠᱚᱢᱤᱭᱩᱱᱤᱴᱤ ᱨᱮᱫᱚ ᱟᱢ ᱫᱚ ᱵᱚᱞᱚᱜ ᱫᱚ ᱵᱟᱝ ᱦᱩᱭᱩᱜ ᱛᱟᱢᱟ᱾ ᱡᱟᱦᱟᱸ ᱛᱤᱱᱟᱹᱜ ᱤᱭᱩᱴᱩᱵᱟᱨ ᱜᱮ ᱢᱮᱱᱟᱜ ᱟᱠᱟᱫ ᱯᱮᱭᱟ, ᱟᱵᱚ ᱟᱹᱫᱤᱵᱟᱹᱥᱤ ᱠᱚ ᱢᱤᱫᱴᱟᱝ ᱜᱟᱱᱫᱷᱟ ᱴᱚᱯᱤᱠ ᱠᱟᱱᱟ, ᱢᱮᱱᱠᱷᱟᱱ ᱜᱟᱱᱫᱷᱟ ᱴᱚᱯᱤᱠ ᱫᱚ ᱵᱟᱝ ᱠᱟᱱᱟ᱾ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱛᱤᱱᱟᱹᱜ ᱜᱟᱱᱫᱷᱟ ᱯᱷᱮᱞᱟᱜ ᱠᱟᱱ ᱛᱟᱦᱮᱸᱜᱼᱟ, ᱚᱱᱟ ᱨᱩᱠᱟᱹᱣ ᱞᱟᱹᱜᱤᱫ ᱛᱮ ᱟᱵᱚ ᱤᱭᱩᱴᱩᱵ ᱨᱮ ᱵᱷᱤᱰᱤᱭᱳ ᱵᱚᱱ ᱵᱮᱱᱟᱣ ᱟᱠᱟᱫ᱾ ᱱᱚᱣᱟ ᱛᱚ ᱛᱮᱱᱟᱜ ᱱᱮᱠᱥᱴ ᱱᱤᱭᱩᱡᱽ ᱞᱟᱜᱟ ᱛᱟᱦᱮᱱ ᱠᱟᱱ ᱛᱟᱵᱚᱱᱟ ᱟᱢ ᱦᱟᱲᱟᱢᱵᱟ ᱤᱭᱩᱴᱤᱭᱩᱵ ᱪᱮᱱᱮᱞ ᱤᱫᱤᱭᱟᱛᱮ᱾ ᱛᱚ ᱵᱟᱨ ᱫᱤᱱ ᱞᱟᱦᱟ ᱨᱮᱜᱮ ᱟᱢ ᱦᱟᱲᱟᱢᱵᱟ ᱤᱭᱩᱴᱤᱭᱩᱵ ᱪᱮᱱᱮᱞ ᱦᱮᱠ ᱞᱮᱱ ᱛᱟᱹᱠᱤᱱ ᱛᱟᱦᱮᱸᱱᱮ, ᱡᱟᱦᱟᱸ ᱨᱮᱫᱚ ᱢᱤᱫᱴᱟᱝ ᱞᱟᱭᱤᱵᱷ ᱥᱴᱨᱤᱢ ᱪᱟᱞᱟᱜ ᱠᱟᱱ ᱛᱟᱦᱮᱸᱱᱮ, ᱚᱱᱟ ᱥᱟᱶᱛᱮ ᱵᱤᱴᱠᱚᱭᱮᱱ ᱨᱮᱱᱟᱜ ᱞᱳᱜᱳ ᱛᱟᱦᱮᱸ ᱠᱟᱱᱟ ᱟᱹᱠᱤᱱᱟᱜ ᱤᱭᱩᱴᱤᱭᱩᱵ ᱪᱮᱱᱮᱞ ᱨᱮ, ᱚᱱᱟ ᱥᱟᱶᱛᱮ ᱟᱹᱠᱤᱱᱟᱜ ᱤᱭᱩᱴᱤᱭᱩᱵ ᱪᱮᱱᱮᱞ ᱨᱮᱱᱟᱜ ᱧᱩᱛᱩᱢ ᱦᱚᱸ ᱪᱮᱧᱡᱽ ᱞᱮᱱ ᱛᱟᱦᱮᱸᱱᱮ᱾ ᱛᱚ ᱯᱷᱟᱭᱱᱟᱞᱤ ᱚᱱᱟ ᱠᱚ ᱥᱟᱱᱟᱢᱟᱜ ᱴᱷᱤᱠ ᱟᱠᱟᱱᱟ, ᱢᱮᱱᱠᱷᱟᱱ ᱫᱚ ᱱᱤᱛ ᱫᱷᱟᱹᱵᱤᱡ ᱠᱳᱱᱳ ᱨᱚᱠᱚᱢᱟᱜ ᱟᱯᱰᱮᱴ ᱥᱮ ᱟᱢ ᱦᱟᱲᱟᱢᱵᱟ ᱤᱭᱩᱴᱤᱭᱩᱵ ᱪᱮᱱᱮᱞ ᱛᱟᱹᱠᱤᱱ ᱵᱷᱤᱰᱤᱭᱳ ᱟᱹᱣᱨᱤ ᱠᱤᱱ ᱟᱹᱜᱩᱭᱟ᱾ ᱛᱚ ᱱᱚᱣᱟ ᱠᱚ ᱤᱫᱤᱭᱟᱛᱮ ᱡᱟᱦᱟᱱᱟᱜ ᱟᱯᱰᱮᱴ ᱦᱤᱡᱩᱜᱼᱟ, ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱟᱨ ᱦᱮᱸ, ᱡᱟᱦᱟᱸᱭ ᱠᱚ ᱡᱩᱫᱤ ᱱᱚᱝᱠᱟ ᱜᱮ ᱥᱟᱱᱛᱟᱞᱤ ᱤᱭᱩᱴᱤᱭᱩᱵ ᱠᱚᱢᱤᱭᱩᱱᱤᱴᱤ ᱨᱮᱱᱟᱜ ᱱᱤᱭᱩᱡᱽ ᱵᱟᱲᱟᱭ ᱥᱟᱱᱟᱭᱮᱫ ᱵᱚᱱᱟ, ᱛᱚ ᱞᱚᱜᱚᱱ ᱥᱟᱺᱦᱤᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾